ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱱᱚᱛᱮ ᱰᱟᱹᱵᱽᱨᱟᱹᱜ ᱤᱧ ᱦᱮᱡ ᱟᱠᱟᱱᱟ᱾ ᱰᱟᱹᱵᱽᱨᱟᱹᱜ ᱱᱚᱛᱮ ᱞᱟᱭᱤᱱ ᱫᱟᱜ ᱠᱚ ᱟᱲᱟᱜ ᱟᱠᱟᱫ ᱞᱮᱭᱟ, ᱴᱷᱤᱠ ᱜᱮᱭᱟ᱾ ᱟᱫᱚ ᱚᱱᱛᱮ ᱵᱟᱨᱦᱮ ᱧᱚᱜ ᱥᱮᱫ ᱨᱮ ᱢᱮᱱᱟᱜᱼᱟ, ᱱᱚᱛᱮ ᱨᱮᱠᱚ ᱵᱟᱹᱭᱥᱟᱹᱣ ᱠᱟᱫᱟ ᱱᱚᱣᱟ ᱞᱟᱭᱤᱱ ᱫᱟᱜ᱾ ᱟᱫᱚ ᱱᱚᱣᱟ ᱞᱟᱭᱤᱱ ᱫᱟᱜ ᱟᱹᱣᱲᱤ ᱜᱮ ᱮᱥᱮ ᱜᱮ ᱪᱟᱞᱟᱜ ᱠᱟᱱᱟ, ᱯᱷᱟᱞᱛᱩ ᱪᱟᱞᱟᱜ ᱠᱟᱱᱟ᱾ ᱟᱫᱚ ᱟᱞᱮ ᱫᱚ ᱱᱚᱸᱰᱮ ᱜᱮᱞᱮ ᱰᱟᱹᱵᱽᱨᱟᱹ ᱵᱟᱲᱟᱜᱼᱟ ᱦᱟᱢᱮᱥᱟ, ᱱᱚᱸᱰᱮ ᱯᱮ ᱧᱮᱞ ᱫᱟᱲᱮᱭᱟᱜᱼᱟ᱾ ᱟᱨ ᱱᱩᱭ ᱠᱚᱲᱟ ᱦᱚᱸ ᱱᱚᱸᱰᱮ ᱵᱟᱭᱤᱠ ᱮ ᱟᱹᱜᱩ ᱠᱟᱫᱟ, ᱟᱨ ᱤᱧ ᱦᱚᱸ ᱱᱚᱸᱰᱮ ᱥᱠᱩᱴᱤᱧ ᱟᱹᱜᱩ ᱞᱮᱫᱟ, ᱟᱫᱚ ᱥᱠᱩᱴᱤᱧ ᱥᱟᱯᱷᱟ ᱵᱟᱲᱟ ᱠᱮᱫᱟ, ᱴᱷᱤᱠ ᱜᱮᱭᱟ᱾ ᱟᱨ ᱱᱚᱣᱟ ᱫᱚ ᱟᱞᱮᱭᱟᱜ ᱫᱚ ᱵᱟᱝ ᱠᱟᱱᱟ, ᱟᱞᱮ ᱟᱹᱛᱩ ᱨᱮᱭᱟᱜ ᱦᱚᱲᱟᱜ ᱠᱟᱱ ᱜᱮᱭᱟ᱾ ᱟᱫᱚ ᱩᱱᱠᱩ ᱦᱚᱲ ᱱᱚᱸᱰᱮ ᱠᱚ ᱵᱟᱹᱭᱥᱟᱹᱣ ᱦᱚᱪᱚ ᱠᱟᱫᱟ, ᱵᱟᱹᱭᱥᱟᱹᱣ ᱠᱟᱛᱮ ᱮᱥᱮ ᱜᱮ ᱫᱟᱜ ᱪᱟᱞᱟᱜ ᱠᱟᱱᱟ, ᱦᱟᱸᱰᱮ ᱵᱚᱱᱫ ᱦᱚᱸ ᱵᱚᱞᱮ ᱵᱟᱹᱱᱩᱜᱼᱟ᱾ ᱟᱫᱚ ᱱᱚᱸᱰᱮ ᱜᱮ ᱟᱞᱮ ᱞᱮ ᱰᱟᱹᱵᱽᱨᱟᱹ ᱵᱟᱲᱟᱜ ᱠᱟᱱᱟ, ᱯᱮ ᱧᱮᱞ ᱫᱟᱲᱮᱭᱟᱜᱼᱟ᱾ ᱟᱨ ᱱᱤᱛᱚᱜ 1 ᱵᱟᱡᱮᱜ ᱠᱟᱱᱟ ᱱᱟᱦᱟᱜ ᱞᱟᱜᱽ ᱵᱷᱟᱜᱽ᱾ ᱟᱨ ᱱᱚᱸᱰᱮ ᱜᱮ ᱰᱟᱹᱵᱽᱨᱟᱹ ᱵᱟᱲᱟ ᱠᱟᱛᱮ ᱱᱟᱦᱟᱜ ᱛᱮᱦᱮᱧ ᱫᱚ ᱦᱟᱹᱴᱤᱭᱟᱹ ᱠᱟᱱᱟ, ᱦᱟᱹᱴᱤᱭᱟᱹ ᱥᱮᱫ ᱱᱟᱦᱟᱜ ᱪᱟᱞᱟᱜ ᱦᱩᱭᱩᱜᱼᱟ᱾ ᱟᱨ ᱟᱞᱮ ᱫᱚ ᱦᱟᱢᱮᱥᱟ ᱱᱚᱸᱰᱮ ᱜᱮᱞᱮ ᱰᱟᱹᱵᱽᱨᱟᱹᱜᱼᱟ᱾ 11 ᱵᱟᱡᱮ ᱫᱟᱜ ᱠᱚ ᱮᱢ ᱮᱫᱟ, 11 ᱵᱟᱡᱮ ᱠᱷᱚᱱ ᱚᱠᱟ ᱫᱚ 4 ᱵᱟᱡᱮ ᱦᱟᱹᱵᱤᱡ ᱱᱚᱣᱟ ᱫᱟᱜ ᱛᱟᱦᱮᱱᱟ, ᱴᱷᱤᱠ ᱜᱮᱭᱟ᱾ ᱟᱫᱚ ᱟᱹᱣᱲᱤ ᱜᱮ ᱱᱚᱸᱰᱮ ᱫᱚ ᱮᱠᱫᱚᱢ, ᱱᱚᱸᱰᱮ ᱯᱮ ᱧᱮᱞ ᱫᱟᱲᱮᱭᱟᱜᱼᱟ, ᱵᱚᱞᱮ ᱯᱩᱨᱟᱹ ᱮᱠᱫᱚᱢ ᱯᱮᱨᱮᱡ ᱪᱟᱵᱟᱣ ᱠᱟᱱᱟ᱾ ᱱᱚᱸᱰᱮ ᱫᱚ ᱵᱚᱱᱫ ᱫᱟᱜ ᱦᱚᱸ ᱵᱟᱹᱱᱩᱜᱼᱟ, ᱚᱱ ᱚᱯᱷ ᱦᱚᱸ ᱵᱟᱹᱱᱩᱜᱼᱟ, ᱮᱭᱥᱮ ᱜᱮ ᱫᱟᱜ ᱢᱮᱱᱟᱜᱼᱟ᱾ ᱯᱮ ᱧᱮᱞ ᱫᱟᱲᱮᱭᱟᱜᱼᱟ᱾ ᱛᱤᱱᱟᱹᱜ ᱵᱟᱡᱮ ᱦᱟᱹᱵᱤᱡ ᱱᱚᱣᱟ ᱫᱟᱜ ᱛᱟᱦᱮᱱᱟ ᱱᱚᱸᱰᱮ? 1, 2᱾ ᱦᱚᱞᱟ 4 ᱵᱟᱡᱮ ᱦᱟᱹᱵᱤᱡ ᱛᱟᱦᱮᱸ ᱠᱟᱱᱟ, ᱦᱟᱝ? ᱟᱨ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟ ᱨᱮ ᱚᱱ ᱚᱯᱷ ᱦᱚᱸ ᱢᱟᱱᱮ ᱵᱟᱹᱱᱩᱜᱼᱟ᱾ ᱟᱫᱚ ᱚᱸᱰᱮ ᱟᱞᱮ ᱟᱹᱛᱩ ᱨᱮᱭᱟᱜ ᱤᱭᱟᱹᱣᱟᱜ ᱠᱟᱱ ᱜᱮᱭᱟ, ᱚᱸᱰᱮ ᱠᱮᱣᱴᱟᱣᱟᱜ ᱠᱟᱱᱟ᱾ ᱟᱫᱚ ᱱᱚᱜᱼᱚ ᱱᱚᱣᱟ ᱩᱱᱤ ᱡᱟᱭᱜᱟ ᱢᱟᱹᱞᱤᱠ ᱠᱟᱱᱟᱭ, ᱟᱫᱚ ᱱᱚᱸᱰᱮ ᱵᱟᱹᱭᱥᱟᱹᱣ ᱦᱚᱪᱚ ᱠᱟᱫᱟ᱾ ᱟᱫᱚ ᱚᱱᱟ ᱫᱟᱜ ᱪᱮᱫ ᱞᱮᱠᱟ ᱯᱮᱨᱮᱡ ᱪᱟᱵᱟᱜ ᱠᱟᱱᱟ, ᱢᱟᱱᱮ ᱮᱠᱫᱚᱢ ᱵᱟᱨᱵᱟᱫ ᱪᱟᱵᱟᱜ ᱠᱟᱱᱟ ᱯᱩᱨᱟᱹ᱾ ᱟᱫᱚ ᱱᱚᱸᱰᱮ ᱜᱮᱞᱮ ᱟᱞᱮ ᱫᱚᱞᱮ ᱰᱟᱹᱵᱽᱨᱟᱹ ᱵᱟᱲᱟᱜᱼᱟ, ᱠᱚᱲᱟ ᱠᱚ᱾ ᱛᱮᱦᱮᱧ ᱫᱚ ᱠᱚᱲᱟ ᱠᱚ ᱵᱟᱠᱚ ᱦᱮᱡ ᱠᱟᱱᱟ, ᱠᱚᱲᱟ ᱠᱚ ᱵᱟᱠᱚ ᱦᱮᱡ ᱠᱟᱱᱟ᱾ 10 ᱵᱟᱡᱮ ᱠᱷᱚᱱ ᱫᱟᱜ ᱠᱚ ᱮᱢ ᱮᱫᱟ, 10, 11 ᱵᱟᱡᱮ ᱠᱷᱚᱱ ᱠᱚ ᱮᱢ ᱮᱫᱟ, 4 ᱵᱟᱡᱮ, ᱦᱚᱞᱟ ᱫᱚ 4 ᱵᱟᱡᱮ ᱦᱟᱹᱵᱤᱡ ᱛᱟᱦᱮᱸ ᱠᱟᱱᱟ᱾ ᱱᱚᱜᱼᱚᱭ ᱰᱟᱹᱵᱽᱨᱟᱹ ᱨᱮᱰᱤ ᱦᱩᱭᱱᱟ ᱱᱤᱛᱚᱜ᱾ ᱱᱤᱛᱚᱜ ᱰᱟᱹᱵᱽᱨᱟᱹ ᱨᱮᱰᱤ ᱵᱟᱲᱟ ᱠᱟᱛᱮ, ᱟᱨ ᱱᱚᱜᱼᱚᱭ ᱫᱟᱜ ᱯᱮ ᱧᱮᱞ ᱫᱟᱲᱮᱭᱟᱜᱼᱟ, ᱦᱮᱸ, ᱱᱤᱛᱚᱜ ᱫᱟᱜ ᱦᱚᱸ ᱱᱤᱛᱚᱜ ᱵᱚᱞᱮ ᱮᱠᱫᱚᱢ ᱡᱚᱨᱚᱜ ᱠᱟᱱ ᱜᱮᱭᱟ᱾ ᱛᱚ ᱵᱚᱱᱫ ᱫᱟᱜ ᱠᱟᱛᱮ ᱵᱟᱹᱱᱩᱜᱼᱟ, ᱟᱹᱰᱤ ᱫᱟᱭᱟ ᱜᱮ ᱟᱹᱭᱠᱟᱹᱣ ᱫᱚ ᱟᱹᱭᱠᱟᱹᱜ ᱠᱟᱱᱟ᱾ ᱟᱫᱚ ᱪᱮᱫ ᱮᱢ ᱢᱮᱱᱟ ᱛᱮ, ᱱᱚᱜᱼᱚᱭ ᱫᱟᱜ ᱡᱚᱨᱚᱜ ᱠᱟᱱ ᱜᱮᱭᱟ᱾ ᱚᱱᱮ ᱚᱱᱠᱟ ᱚᱱ ᱚᱯᱷ ᱞᱟᱜᱟᱜᱼᱟ ᱛᱚ, ᱯᱤᱪᱷᱮ ᱥᱮᱫ ᱨᱮ ᱚᱱᱟᱜᱮ ᱵᱟᱠᱚ ᱞᱟᱜᱟᱣ ᱠᱟᱫᱟ᱾ ᱟᱫᱚᱢ ᱪᱮᱫ ᱞᱮᱠᱟᱭᱟ, ᱫᱟᱭᱟ ᱢᱟ ᱟᱹᱭᱠᱟᱹᱜ ᱠᱟᱱ ᱜᱮᱭᱟ᱾ ᱟᱨ ᱱᱚᱜᱼᱚ ᱱᱚᱝᱠᱟ ᱰᱟᱹᱵᱽᱨᱟᱹ ᱪᱟᱠᱟᱪᱟᱠ ᱦᱩᱭᱱᱟ᱾ ᱛᱮᱦᱮᱧ ᱫᱚ ᱦᱟᱹᱴᱤᱭᱟᱹ ᱠᱟᱱᱟ ᱱᱟᱦᱟᱜ, ᱜᱩᱨᱩᱵᱟᱨ ᱦᱟᱹᱴᱤᱭᱟᱹ ᱠᱟᱱᱟ᱾ ᱟᱫᱚ ᱜᱩᱨᱩᱵᱟᱨ ᱦᱟᱹᱴᱤᱭᱟᱹ ᱚᱱᱛᱮ ᱟᱞᱮ ᱥᱮᱫ ᱨᱮ ᱪᱚᱠ ᱦᱩᱭᱩᱜ ᱠᱟᱱᱟ, ᱵᱮᱲᱟ ᱥᱟᱨᱥᱟ ᱪᱚᱠ ᱠᱚ ᱢᱮᱛᱟᱜᱼᱟ, ᱚᱸᱰᱮ ᱱᱟᱦᱟᱜ ᱪᱟᱞᱟᱜ ᱦᱩᱭᱩᱜᱼᱟ᱾ ᱟᱨ ᱱᱚᱜᱼᱚ ᱱᱚᱝᱠᱟ ᱰᱟᱹᱵᱽᱨᱟᱹ, ᱱᱚᱜᱼᱚ ᱱᱚᱣᱟ ᱫᱚ ᱵᱟᱹᱧ ᱥᱚᱵᱚᱫ ᱞᱮᱫᱟ, ᱠᱷᱟᱹᱞᱤ ᱜᱟᱧᱡᱤᱧ ᱥᱚᱵᱚᱫ ᱠᱮᱫᱟ ᱟᱨ ᱢᱤᱫᱴᱮᱡ ᱴᱤ ᱥᱟᱨᱴ ᱛᱟᱦᱮᱸ ᱠᱟᱱᱟ, ᱚᱱᱟᱧ ᱥᱚᱵᱚᱫ ᱠᱮᱫᱟ᱾ ᱟᱨ ᱜᱟᱹᱰᱤ ᱠᱚ ᱥᱟᱯᱷᱟ ᱵᱟᱲᱟ ᱦᱩᱭᱱᱟ ᱦᱟᱞᱠᱟ ᱦᱟᱞᱠᱟ᱾ ᱛᱚ ᱱᱤᱛ ᱫᱚ ᱱᱟᱦᱟᱜ ᱟᱪᱪᱷᱟ ᱰᱟᱹᱵᱽᱨᱟᱹ ᱨᱮᱰᱤ ᱢᱟ ᱦᱩᱭᱱᱟ, ᱱᱤᱛᱚᱜ ᱚᱲᱟᱜ ᱪᱟᱞᱟᱣ ᱠᱟᱛᱮ ᱱᱟᱦᱟᱜ ᱫᱟᱠᱟ ᱠᱚ ᱱᱟᱦᱟᱜ ᱡᱚᱢ ᱦᱩᱭᱩᱜᱼᱟ᱾ ᱫᱟᱠᱟ ᱠᱚ ᱡᱚᱢ ᱵᱟᱲᱟ ᱠᱟᱛᱮ ᱱᱟᱦᱟᱜ ᱢᱤᱫ ᱜᱷᱟᱹᱲᱤᱡ ᱡᱤᱨᱟᱹᱣ ᱦᱩᱭᱩᱜᱼᱟ, ᱤᱥᱠᱮ ᱵᱟᱫᱽ ᱫᱚ ᱪᱟᱞᱟᱜ ᱦᱩᱭᱩᱜᱼᱟ᱾ ᱟᱨ ᱤᱧ ᱫᱚ ᱡᱚᱛᱚ ᱠᱷᱚᱡ ᱵᱚᱞᱮ ᱵᱷᱟᱵᱽᱱᱟ ᱱᱚᱣᱟᱧ ᱟᱹᱭᱠᱟᱹᱣ ᱫᱟ, ᱵᱚᱞᱮ ᱫᱟᱜ ᱮᱠᱫᱚᱢ ᱫᱤᱱᱢᱟᱱ ᱡᱚᱨᱚᱜ ᱠᱟᱱᱟ, ᱫᱤᱱᱢᱟᱱ᱾ ᱛᱮ ᱚᱱ ᱚᱯᱷᱟᱜ ᱜᱮ ᱵᱟᱹᱱᱩᱜᱼᱟ᱾ ᱟᱫᱚᱧ ᱦᱩᱫᱤᱥ ᱫᱟ, ᱚᱸᱰᱮ ᱟᱞᱮᱭᱟᱜ ᱜᱟᱹᱰᱭᱟᱹ ᱢᱮᱱᱟᱜᱼᱟ, ᱚᱸᱰᱮ ᱯᱮ ᱧᱮᱞ ᱫᱟᱲᱮᱭᱟᱜᱼᱟ᱾ ᱚᱸᱰᱮ ᱜᱟᱹᱰᱭᱟᱹ ᱢᱮᱱᱟᱜᱼᱟ, ᱴᱷᱤᱠ ᱜᱮᱭᱟ᱾ ᱟᱫᱚ ᱵᱟᱵᱟ ᱦᱟᱹᱴᱤᱭᱟᱹ ᱛᱮ ᱪᱟᱞᱟᱣ ᱠᱟᱱᱟ, ᱦᱤᱨᱚᱢᱯᱩᱨ ᱦᱟᱹᱴᱤᱭᱟᱹ᱾ ᱟᱫᱚ ᱵᱟᱵᱟᱧ ᱢᱮᱱ ᱠᱟᱫᱮᱭᱟ, ᱵᱚᱞᱮ ᱯᱟᱭᱤᱯ ᱛᱷᱚᱲᱟ ᱜᱟᱱ ᱦᱟᱛᱟᱣ ᱟᱹᱜᱩᱭ ᱢᱮ, ᱱᱚᱸᱰᱮ ᱠᱷᱚᱡ ᱵᱚᱞᱮ ᱚᱸᱰᱮ ᱛᱤᱭᱳᱜ ᱞᱮᱠᱟ, ᱱᱚᱸᱰᱮ ᱠᱷᱚᱡ ᱞᱮ ᱡᱚᱲᱟᱣᱟ, ᱟᱫᱚ ᱦᱟᱸᱰᱮ ᱫᱟᱜ ᱞᱮ ᱤᱫᱤᱭᱟ᱾ ᱛᱚ ᱰᱟᱹᱵᱽᱨᱟᱹ ᱵᱟᱲᱟ ᱦᱚᱸ ᱚᱸᱰᱮ ᱜᱮ ᱱᱟᱦᱟᱜ ᱦᱩᱭᱩᱜᱼᱟ᱾ ᱟᱫᱚ ᱚᱱᱟ ᱤᱭᱟᱹᱛᱮ ᱵᱟᱵᱟᱭ ᱪᱟᱞᱟᱣ ᱠᱟᱱᱟ ᱦᱤᱨᱚᱢᱯᱩᱨ, ᱟᱨ ᱛᱤᱨᱮ ᱱᱟᱦᱟᱜ ᱟᱹᱜᱩᱭᱮᱫᱟ ᱱᱟᱦᱟᱜ, ᱴᱷᱤᱠ ᱜᱮᱭᱟ᱾ ᱛᱚ ᱪᱚᱞᱚ ᱱᱤᱛᱚᱜ ᱚᱲᱟᱜ ᱥᱮᱫ ᱜᱮ ᱱᱟᱦᱟᱜ ᱵᱚᱱ ᱪᱟᱞᱟᱜᱼᱟ᱾ ᱰᱟᱹᱵᱽᱨᱟᱹ ᱨᱮᱰᱤ ᱢᱟ ᱦᱩᱭᱱᱟ, ᱚᱲᱟᱜ ᱨᱮ ᱫᱟᱠᱟ ᱠᱚ ᱱᱟᱦᱟᱜ ᱡᱚᱢ ᱵᱟᱲᱟ ᱠᱟᱛᱮ ᱱᱟᱦᱟᱜ ᱦᱟᱹᱴᱤᱭᱟᱹ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱦᱟᱹᱴᱤᱭᱟᱹ ᱨᱮᱭᱟᱜ ᱱᱟᱡᱟᱨᱟ ᱱᱟᱦᱟᱜ ᱛᱮᱦᱮᱧ ᱱᱟᱦᱟᱜ ᱧᱮᱞ ᱦᱚᱪᱚ ᱯᱮᱭᱟ ᱱᱟᱦᱟᱜ ᱪᱮᱫ ᱞᱮᱠᱟ ᱱᱟᱦᱟᱜ ᱡᱟᱨᱣᱟᱜ ᱠᱟᱱᱟ, ᱴᱷᱤᱠ ᱜᱮᱭᱟ? ᱥᱮ ᱪᱷᱳᱴᱟ ᱢᱳᱴᱟ ᱦᱟᱹᱴᱤᱭᱟᱹ ᱠᱟᱱᱟ᱾ ᱟᱨ ᱫᱮᱞᱟ ᱛᱚᱵᱮ ᱵᱮ ᱵᱤᱞᱚᱢ ᱛᱮ ᱚᱲᱟᱜ ᱵᱚᱱ ᱪᱟᱞᱟᱣ ᱞᱮᱱ ᱜᱮ᱾ ᱛᱚ ᱜᱟᱛᱮ ᱠᱚ, ᱱᱤᱛᱚᱜ ᱚᱸᱰᱮ ᱦᱟᱹᱴᱤᱭᱟᱹᱧ ᱦᱮᱡ ᱟᱠᱟᱱᱟ ᱟᱨ ᱱᱤᱛᱚᱜ ᱟᱹᱭᱩᱵ ᱟᱹᱭᱩᱵ ᱜᱮ ᱦᱩᱭᱩᱜ ᱠᱟᱱᱟ, ᱚᱱᱟᱛᱮ ᱵᱷᱤᱲ ᱵᱷᱟᱲ ᱦᱚᱸ ᱪᱟᱵᱟᱭᱮᱱᱟ᱾ ᱟᱨ ᱪᱚᱞᱚ ᱟᱪᱪᱷᱟ ᱦᱟᱹᱴᱤᱭᱟᱹ ᱥᱮᱫ ᱵᱚᱱ ᱪᱟᱞᱟᱣ ᱞᱮᱱ ᱜᱮ, ᱪᱮᱫ ᱠᱚ ᱱᱟᱦᱟᱜ ᱥᱚᱵᱽᱡᱤ ᱠᱚ ᱟᱹᱜᱩ ᱵᱟᱲᱟ ᱟᱠᱟᱫᱟ᱾ ᱟᱨ ᱱᱤᱛ ᱢᱟᱪᱷᱟ ᱜᱤᱧ ᱦᱮᱡ ᱟᱠᱟᱱᱟ, ᱮᱱᱟᱱ ᱛᱷᱚᱲᱟ ᱜᱟᱱ ᱚᱲᱟᱜ ᱨᱮ ᱠᱟᱹᱢᱤ ᱠᱚ ᱛᱟᱦᱮᱸ ᱠᱟᱱᱟ, ᱚᱱᱟ ᱤᱭᱟᱹᱛᱮ ᱱᱤᱛ ᱜᱤᱧ ᱦᱮᱡ ᱮᱱᱟ᱾ ᱟᱨ ᱱᱤᱛᱚᱜ ᱦᱟᱹᱴᱤᱭᱟᱹ ᱦᱚᱲ ᱦᱚᱸᱠᱚ ᱪᱟᱞᱟᱣ ᱪᱟᱵᱟᱭᱮᱱᱟ᱾ ᱛᱚ ᱮᱱᱟᱱ ᱫᱚ ᱯᱟᱥᱮᱡ ᱠᱚ ᱛᱟᱦᱮᱸ ᱠᱟᱱ ᱜᱮᱭᱟ, ᱯᱟᱥᱮᱡ ᱵᱷᱤᱲ ᱵᱷᱟᱲ ᱫᱚ ᱯᱟᱥᱮᱡ ᱛᱟᱦᱮᱸ ᱠᱟᱱ ᱜᱮᱭᱟ᱾ ᱚᱱᱠᱟ ᱠᱚ ᱢᱮᱱᱟᱜᱼᱟ᱾ ᱪᱚᱞᱚ ᱦᱟᱹᱴᱤᱭᱟᱹ ᱢᱤᱫ ᱫᱚᱢ ᱤᱧ ᱜᱷᱩᱢᱟᱹᱣ ᱯᱮᱭᱟ, ᱴᱷᱤᱠ ᱜᱮᱭᱟ? ᱟᱨ ᱪᱮᱫ ᱠᱚ ᱥᱚᱵᱽᱡᱤ ᱱᱟᱜ ᱠᱚ ᱟᱹᱜᱩ ᱵᱟᱲᱟ ᱟᱠᱟᱫᱟ᱾ ᱦᱮᱸ ᱥᱮ, ᱜᱚᱜᱚ ᱛᱟᱠᱚ ᱦᱮᱡ ᱫᱚᱠᱚ ᱦᱮᱡ ᱞᱮᱱ ᱜᱮᱭᱟ ᱱᱚᱛᱮ, ᱵᱤᱱᱟᱹ ᱡᱟᱦᱟᱱᱟᱜ ᱫᱚ ᱤᱧ ᱫᱚ ᱵᱟᱝ ᱦᱟᱛᱟᱣ ᱦᱩᱭᱩᱜ ᱛᱤᱧᱟᱹ᱾ ᱟᱨ ᱥᱚᱵᱽᱡᱤ ᱠᱚ ᱢᱮᱱᱟᱜᱼᱟ, ᱱᱚᱜᱼᱚ ᱱᱚᱝᱠᱟ ᱪᱮᱫ ᱞᱮᱠᱟ ᱠᱚ ᱟᱹᱜᱩ ᱵᱟᱲᱟ ᱟᱠᱟᱫᱟ ᱥᱚᱵᱽᱡᱤ ᱠᱚ᱾ ᱪᱮᱫ ᱞᱮᱠᱟ ᱠᱮᱡᱤ ᱦᱳ? ᱪᱮᱫ ᱞᱮᱠᱟ ᱠᱮᱡᱤ? 10 ᱴᱟᱠᱟ? 10 ᱴᱟᱠᱟ ᱠᱮᱡᱤ᱾ ᱟᱨ ᱵᱮᱸᱜᱟᱲ ᱠᱚ ᱢᱮᱱᱟᱜᱼᱟ᱾ ᱱᱚᱸᱰᱮ ᱫᱚ ᱟᱹᱰᱤ ᱡᱟᱹᱥᱛᱤ ᱱᱚᱸᱰᱮ ᱤᱭᱟᱹ ᱡᱟᱨᱣᱟᱜᱼᱟ, ᱪᱮᱫ ᱠᱚ ᱢᱮᱱᱟ, ᱫᱮᱥᱤ ᱵᱟᱞᱟ ᱵᱚᱞᱮ ᱟᱹᱰᱤ ᱡᱟᱹᱥᱛᱤ ᱱᱚᱸᱰᱮ ᱠᱚ ᱟᱹᱜᱩᱭᱟ ᱡᱟᱦᱟᱱᱟᱜ ᱥᱚᱵᱽᱡᱤ ᱠᱚᱜᱮ᱾ ᱱᱚᱜᱼᱚ ᱱᱚᱝᱠᱟ ᱢᱮᱱᱟᱜᱼᱟ, ᱦᱟᱹᱴᱤᱭᱟᱹ ᱯᱮ ᱧᱮᱞ ᱫᱟᱲᱮᱭᱟᱜᱼᱟ᱾ ᱚᱱᱠᱟᱛᱮ ᱢᱮᱱᱟᱜᱼᱟ ᱵᱮᱸᱜᱟᱲ ᱠᱚ᱾ ᱱᱚᱸᱰᱮ ᱫᱚ ᱞᱩᱲᱟᱹ ᱞᱩᱲᱤ ᱠᱚ ᱦᱟᱛᱟᱣ ᱫᱚᱯᱮ ᱧᱮᱞ ᱫᱟᱲᱮᱭᱟᱜ ᱠᱟᱱᱟ᱾ ᱴᱟᱢᱟᱴᱟᱨ ᱫᱚ ᱵᱟᱪᱷᱟᱣ ᱥᱟᱨᱮᱡᱟᱜ ᱠᱟᱱᱟ, ᱚᱸᱰᱮ ᱫᱚ ᱮᱠᱫᱚᱢ ᱫᱮᱥᱤ ᱵᱟᱞᱟ ᱟᱹᱞᱩ ᱠᱚ ᱢᱮᱱᱟᱜᱼᱟ᱾ ᱚᱱᱛᱮ ᱦᱚᱸ ᱢᱮᱱᱟᱜᱼᱟ, ᱦᱟᱹᱴᱤᱭᱟᱹ ᱯᱮ ᱧᱮᱞ ᱫᱟᱲᱮᱭᱟᱜᱼᱟ᱾ ᱱᱚᱸᱰᱮ ᱵᱮᱸᱜᱟᱲ ᱠᱚ ᱢᱮᱱᱟᱜᱼᱟ᱾ ᱪᱮᱫ ᱞᱮᱠᱟ ᱵᱮᱸᱜᱟᱲ ᱦᱳ? ᱵᱮᱸᱜᱟᱲ 10 ᱴᱟᱠᱟ? ᱱᱚᱸᱰᱮ 10 ᱴᱟᱠᱟ ᱠᱟᱱᱟ, ᱱᱚᱸᱰᱮ 10 ᱴᱟᱠᱟ ᱠᱮᱡᱤ᱾ ᱮᱱᱟᱱ ᱫᱚ ᱯᱟᱥᱮᱡ ᱰᱷᱮᱨ ᱜᱮᱠᱚ ᱟᱹᱜᱩ ᱵᱟᱲᱟ ᱞᱮᱫᱟ᱾ ᱱᱚᱸᱰᱮ ᱡᱤᱞᱤᱧ ᱵᱟᱞᱟ ᱵᱮᱸᱜᱟᱲ ᱠᱟᱱᱟ ᱱᱚᱣᱟ ᱫᱚ᱾ ᱱᱚᱜᱼᱚ ᱱᱚᱝᱠᱟ ᱢᱮᱱᱟᱜᱼᱟ᱾ ᱱᱚᱛᱮ ᱫᱚ ᱥᱚᱵᱽᱡᱟ ᱥᱚᱵᱽᱡᱤ ᱵᱟᱞᱟ ᱠᱟᱱᱟ ᱚᱱᱛᱮ ᱫᱚ᱾ ᱟᱨ ᱛᱤᱦᱤᱧ ᱫᱚ ᱱᱚᱸᱰᱮ ᱫᱚ ᱪᱚᱠ ᱦᱟᱹᱴᱤᱭᱟᱹ ᱠᱟᱱᱟ, ᱴᱷᱤᱠ ᱜᱮᱭᱟ? ᱱᱚᱸᱰᱮ ᱫᱚ ᱥᱚᱯᱛᱟᱦᱚ ᱨᱮ ᱵᱟᱨ ᱫᱤᱱ ᱦᱟᱹᱴᱤᱭᱟᱹ ᱦᱩᱭᱩᱜᱼᱟ᱾ ᱢᱤᱫ ᱫᱤᱱ ᱫᱚ ᱥᱚᱱᱤᱵᱟᱨ ᱫᱤᱱ ᱫᱚ ᱱᱚᱸᱰᱮᱱᱟᱜ ᱥᱯᱮᱥᱟᱞ ᱦᱟᱹᱴᱤᱭᱟᱹ, ᱟᱨ ᱛᱤᱦᱤᱧ ᱫᱤᱱ ᱫᱚ ᱪᱚᱠ ᱦᱟᱹᱴᱤᱭᱟᱹ ᱠᱟᱱᱟ᱾ ᱛᱤᱦᱤᱧ ᱫᱚ ᱜᱩᱨᱩᱵᱟᱨ ᱠᱟᱱᱟ, ᱚᱱᱟᱛᱮ ᱪᱚᱠ ᱦᱟᱹᱴᱤᱭᱟᱹ ᱠᱟᱱᱟ ᱛᱤᱦᱤᱧ᱾ ᱟᱨ ᱱᱚᱜᱼᱚ ᱱᱚᱝᱠᱟ ᱨᱤᱭᱮᱠᱥᱚᱱ ᱟᱹᱰᱤ ᱠᱟᱡᱟᱠ ᱦᱚᱲ ᱠᱚ ᱠᱚᱭᱚᱜ ᱟᱹᱧ ᱠᱟᱱᱟ, ᱢᱮᱱ ᱫᱟᱠᱚ ᱡᱮ ᱱᱩᱭ ᱪᱮᱫ ᱪᱤᱠᱟᱹᱭᱮᱫᱟ? ᱟᱫᱚ ᱪᱤᱠᱟᱹᱭᱟᱢ ᱛᱮ, ᱦᱚᱲ ᱫᱚ ᱨᱚᱲ ᱦᱚᱪᱚᱣᱟᱱ ᱜᱮᱠᱚ᱾ ᱱᱩᱠᱩ ᱫᱚ ᱱᱤᱛᱚᱜ ᱥᱟᱣᱫᱟ ᱵᱟᱞᱟ ᱠᱟᱱᱟ᱾ ᱥᱟᱵᱚᱱ ᱠᱚ ᱢᱮᱱᱟᱜᱼᱟ᱾ ᱯᱩᱨᱟᱹ ᱧᱮᱞ ᱦᱚᱪᱚ ᱠᱚ᱾ ᱚᱱᱛᱮ ᱫᱚ ᱦᱮᱡ ᱮᱱᱟ ᱪᱩᱲᱤ ᱫᱚᱠᱟᱱ ᱥᱮᱫ ᱵᱚᱱ ᱪᱟᱞᱟᱜᱼᱟ, ᱴᱷᱤᱠ ᱜᱮᱭᱟ? ᱪᱩᱲᱤ ᱫᱚᱠᱟᱱ ᱫᱚ ᱦᱟᱱᱟ ᱦᱟᱱᱛᱮ ᱢᱮᱱᱟᱜᱼᱟ᱾ ᱪᱩᱲᱤ ᱫᱚᱠᱟᱱ ᱥᱮᱫ ᱵᱚᱱ ᱪᱟᱞᱟᱜᱼᱟ, ᱪᱮᱫ ᱠᱚ ᱚᱱᱟ ᱠᱚᱨᱮ ᱠᱚ ᱟᱹᱜᱩ ᱵᱟᱲᱟ ᱠᱟᱫᱟ, ᱪᱩᱲᱤ ᱠᱚ ᱥᱮ ᱪᱮᱫ ᱠᱚ ᱢᱮᱱᱟᱜᱼᱟ᱾ ᱚᱸᱰᱮ ᱫᱚ ᱪᱩᱲᱤ ᱫᱚᱠᱟᱱ ᱢᱮᱱᱟᱜᱼᱟ, ᱪᱩᱲᱤ ᱠᱚ, ᱥᱮᱱᱴ ᱠᱚ, ᱠᱤᱞᱤᱯ ᱠᱚ, ᱡᱟᱦᱟᱱᱟᱜ ᱡᱤᱱᱤᱥ ᱠᱚ ᱦᱟᱛᱟᱣᱟ, ᱚᱱᱟ ᱡᱤᱱᱤᱥ ᱠᱚ ᱢᱮᱱᱟᱜᱼᱟ᱾ ᱚᱱᱟ ᱠᱚᱨᱮ ᱠᱩᱲᱤ ᱠᱚ ᱦᱟᱛᱟᱣ ᱵᱟᱲᱟᱭᱮᱫᱟ ᱱᱤᱛᱚᱜ ᱫᱚ᱾ ᱚᱱᱛᱮ ᱨᱮ ᱟᱨ ᱥᱮᱫ ᱠᱚᱲᱟ ᱠᱚ ᱢᱮᱱᱟᱜ ᱠᱚᱣᱟ᱾ ᱥᱟᱫᱟ ᱥᱟᱹᱛ ᱦᱩᱭᱱᱟ? ᱱᱚᱜᱼᱚᱭ, ᱱᱚᱜᱼᱚ ᱱᱟᱧ ᱦᱟᱛᱟᱣ ᱠᱟᱫᱟ᱾ ᱱᱚᱸᱰᱮ ᱠᱚᱲᱟ ᱠᱚᱧ ᱧᱟᱢ ᱠᱟᱜ ᱠᱚᱣᱟ, ᱟᱞᱮ ᱴᱷᱮᱱ ᱨᱮᱱ ᱠᱟᱱᱟ ᱠᱚ᱾ ᱱᱟᱥᱛᱟ ᱵᱟᱲᱟᱭᱮᱱᱟ ᱯᱮ ᱥᱮ ᱟᱹᱣᱨᱤ? ᱟᱹᱣᱨᱤ, ᱱᱚᱜᱼᱚᱭ ᱞᱤᱧ ᱱᱟᱥᱛᱟ ᱞᱟᱹᱜᱤᱫ, ᱵᱚᱞᱮ ᱟᱹᱞᱤᱧ ᱢᱤᱫᱴᱮᱡ ᱦᱮᱡ ᱠᱟᱱᱟ ᱢᱩᱠᱷᱤᱭᱟᱹ ᱨᱮᱱ ᱠᱚᱲᱟ᱾ ᱛᱚ ᱛᱚᱵᱮ᱾ ᱦᱮᱸ᱾ ᱮᱱᱟᱱ ᱪᱮᱫ ᱞᱮᱠᱟ ᱵᱮᱱᱟᱣ ᱠᱮᱫᱟ ᱵᱷᱤᱰᱤᱭᱳ ᱮᱱᱟᱱᱚᱜ? ᱴᱷᱤᱠ ᱜᱮᱭᱟ, ᱢᱚᱡᱽ ᱛᱟᱦᱮᱸ ᱠᱟᱱᱟ᱾ ᱢᱚᱡᱽ ᱛᱮᱜᱮ? ᱦᱮᱸ᱾ ᱪᱮᱫ ᱪᱮᱱᱮᱞ ᱧᱩᱛᱩᱢ? ᱪᱮᱱᱮᱞ ᱨᱮ ᱠᱟᱱᱟ ᱮᱢᱤᱥᱟᱢ ᱚᱯᱷᱤᱥᱤᱭᱟᱞ᱾ ᱪᱮᱫ? ᱮᱢᱤᱥᱟᱢ ᱚᱯᱷᱤᱥᱤᱭᱟᱞ᱾ ᱮᱢᱤᱥᱟᱢ ᱚᱯᱷᱤᱥᱤᱭᱟᱞ᱾ ᱮᱢᱤᱥᱟᱢ ᱚᱯᱷᱤᱥᱤᱭᱟᱞ? ᱦᱮᱸ᱾ ᱛᱚ ᱜᱟᱛᱮ ᱠᱚ, ᱪᱚᱞᱚ ᱛᱚᱵᱮ ᱴᱷᱤᱠ ᱜᱮᱭᱟ, ᱦᱟᱹᱴᱭᱟᱹ ᱱᱟᱦᱟᱜ ᱤᱧ ᱜᱷᱩᱢᱟᱹᱣ ᱯᱮᱭᱟ ᱱᱟᱦᱟᱜ, ᱴᱷᱤᱠ ᱜᱮᱭᱟ? ᱦᱟᱹᱴᱭᱟᱹ ᱵᱚᱱ ᱧᱮᱞ ᱵᱟᱲᱟ ᱠᱮᱫᱟ, ᱱᱚᱜᱼᱚ ᱱᱚᱝᱠᱟ ᱢᱮᱱᱟᱜᱼᱟ᱾ ᱟᱨ ᱦᱚᱲ ᱠᱚ ᱟᱹᱰᱤ ᱠᱟᱡᱟᱠ ᱠᱚ ᱠᱚᱭᱚᱜ ᱮᱫᱟ, ᱢᱮᱱ ᱫᱟᱠᱚ ᱱᱩᱠᱩ ᱪᱮᱫ ᱠᱚ ᱨᱚᱲ ᱮᱫᱟ ᱵᱚᱞᱮ ᱟᱠᱚ ᱢᱚᱛᱚ᱾ ᱟᱫᱚ ᱦᱚᱲ ᱫᱚᱢ ᱪᱤᱠᱟᱹᱭᱟ, ᱟᱯᱱᱟᱨ ᱵᱮᱱᱟᱣ ᱦᱩᱭᱩᱜᱼᱟ᱾ ᱦᱮᱸ᱾ ᱪᱚᱞᱚ ᱛᱚᱵᱮ ᱴᱷᱤᱠ ᱜᱮᱭᱟ, ᱧᱟᱯᱟᱢᱚᱜ ᱠᱟᱱᱟ ᱵᱚᱱ ᱱᱟᱦᱟᱜ ᱢᱤᱫ ᱜᱷᱟᱹᱲᱤᱡ ᱵᱟᱫ᱾